ᱡᱚᱦᱟᱨ ᱜᱮ ᱜᱟᱛᱮ ᱠᱚ, ᱪᱮᱫ ᱵᱷᱟᱨᱚᱛ ᱫᱮᱥ ᱠᱷᱚᱱ ᱟᱨᱟᱠᱪᱷᱚᱱ ᱪᱟᱵᱟᱜ ᱪᱟᱹᱦᱤ? ᱪᱮᱫ ᱟᱨᱟᱠᱪᱷᱚᱱ ᱜᱮ ᱫᱮᱥ ᱛᱟᱨᱟᱠᱤ ᱨᱮ ᱢᱤᱫᱴᱮᱡ ᱨᱩᱠᱟᱣᱟᱴ ᱠᱟᱱᱟ, ᱭᱟ ᱯᱷᱤᱨ ᱠᱟᱨᱳᱲᱚ ᱦᱚᱲᱟᱜ ᱵᱟᱨᱟᱵᱟᱨᱤ ᱨᱮᱱᱟᱜ ᱥᱟᱱᱟᱢ ᱠᱷᱚᱱ ᱢᱟᱨᱟᱝ ᱥᱟᱦᱟᱨᱟ? ᱥᱳᱥᱟᱞ ᱢᱤᱰᱤᱭᱟ ᱨᱮ ᱨᱤᱡᱟᱨᱵᱷᱮᱥᱚᱱ ᱦᱟᱴᱟᱣ ᱟᱨ ᱥᱮᱵᱷ ᱨᱤᱡᱟᱨᱵᱷᱮᱥᱚᱱ ᱞᱮᱠᱟᱱ ᱦᱮᱥᱴᱮᱜ ᱦᱟᱢᱮᱥᱟ ᱴᱨᱮᱱᱰ ᱨᱮ ᱦᱤᱡᱩᱜ ᱠᱟᱱᱟ᱾ ᱞᱮᱠᱤᱱ ᱪᱮᱫ ᱠᱟᱵᱷᱤ ᱟᱯᱮ ᱯᱮ ᱥᱚᱪ ᱠᱟᱜ ᱛᱟᱵᱚᱱᱟ, ᱟᱜᱟᱨ ᱜᱟᱯᱟ ᱥᱮᱛᱟᱜ ᱯᱩᱨᱟᱹ ᱛᱟᱨᱟ ᱟᱵᱚᱣᱟᱜ ᱫᱮᱥ ᱠᱷᱚᱱ ᱟᱨᱟᱠᱪᱷᱚᱱ ᱠᱷᱟᱛᱟᱢ ᱮᱱᱟ, ᱢᱮᱱᱠᱷᱟᱱ ᱱᱚᱣᱟ ᱨᱮᱱᱟᱜ ᱟᱥᱟᱨ ᱟᱵᱚᱣᱟᱜ ᱫᱮᱥ ᱨᱮ ᱪᱮᱫ ᱯᱟᱲᱟᱜᱼᱟ? ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱟᱛᱷᱟ ᱰᱤᱴᱮᱞ ᱛᱮ ᱵᱟᱰᱟᱭ ᱨᱮᱱᱟᱜ ᱵᱚᱱ ᱠᱳᱥᱤᱥᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱟᱨ ᱦᱮᱸ, ᱱᱚᱣᱟ ᱫᱚ ᱛᱚᱛᱛᱷ ᱠᱮ ᱟᱫᱷᱟᱨ ᱯᱟᱨ ᱵᱚᱱ ᱵᱩᱡᱷᱟᱹᱣᱟ ᱠᱤ ᱟᱨᱟᱠᱪᱷᱚᱱ ᱪᱮᱫᱟᱜ ᱵᱟᱱᱟᱣ ᱮᱱᱟ, ᱱᱚᱣᱟ ᱨᱮᱱᱟᱜ ᱯᱚᱪᱷ ᱟᱨ ᱵᱤᱯᱚᱪᱷ ᱨᱮᱱᱟᱜ ᱛᱚᱨᱠ ᱪᱮᱫ ᱠᱟᱱᱟ, ᱟᱨ ᱵᱷᱚᱵᱤᱥ ᱨᱮ ᱱᱚᱣᱟ ᱨᱮᱱᱟᱜ ᱪᱮᱫ ᱪᱮᱫ ᱵᱤᱠᱚᱞᱯ ᱦᱩᱭ ᱫᱟᱲᱮᱭᱟᱜᱼᱟ᱾ ᱟᱨ ᱵᱷᱤᱰᱤᱭᱳ ᱢᱩᱪᱟᱹᱫ ᱦᱟᱹᱵᱤᱡ ᱡᱟᱹᱨᱩᱲ ᱯᱮ ᱧᱮᱞ ᱛᱟᱵᱚᱱᱟ, ᱪᱮᱫᱟᱜ ᱥᱮ ᱞᱟᱥᱴ ᱨᱮ ᱢᱤᱫᱴᱮᱡ ᱚᱱᱠᱟᱱᱟᱜ ᱥᱟᱣᱟᱞ ᱢᱮᱱᱟᱜᱼᱟ, ᱥᱟᱭᱟᱫ ᱟᱯᱮᱭᱟᱜ ᱯᱩᱨᱟᱹ ᱠᱮ ᱯᱩᱨᱟᱹ ᱥᱚᱪ ᱜᱮ ᱵᱚᱫᱞᱟ ᱫᱟᱲᱮᱭᱟᱜᱼᱟ᱾ ᱛᱚ ᱫᱮᱞᱟ ᱵᱟᱱᱟ ᱦᱚᱲ ᱯᱮ ᱛᱟᱦᱮᱱ ᱛᱟᱵᱚᱱᱟ᱾ 1947 ᱟᱡᱟᱫᱤ ᱠᱮ ᱵᱟᱫ ᱵᱷᱟᱨᱚᱛ ᱫᱮᱥ ᱨᱮ ᱥᱟᱱᱟᱢ ᱠᱷᱚᱱ ᱟᱜᱟᱨ ᱢᱟᱨᱟᱝ ᱪᱩᱱᱚᱣᱛᱤ ᱛᱟᱦᱮᱸ ᱞᱮᱱᱟ, ᱛᱚ ᱚᱱᱟ ᱫᱚ ᱥᱟᱢᱟᱡᱤᱠ ᱟᱥᱟᱢᱟᱱᱛᱟ ᱨᱮᱱᱟᱜ᱾ ᱥᱚᱝᱵᱤᱫᱷᱟᱱ ᱡᱟᱦᱟᱸ ᱱᱤᱨᱢᱟᱛᱟ ᱠᱚ ᱛᱟᱦᱮᱸ ᱞᱮᱱᱟ, ᱩᱱᱠᱩ ᱠᱚ ᱥᱚᱪ ᱠᱮᱫᱟ ᱠᱤ ᱥᱮᱫᱟᱭ ᱠᱷᱚᱱ ᱜᱮ ᱠᱩᱪ ᱥᱚᱢᱩᱫᱟᱭ ᱫᱚ ᱢᱮᱱᱟᱜ ᱠᱚᱣᱟ, ᱡᱟᱦᱟᱸ ᱫᱚ ᱥᱤᱪᱪᱷᱟ, ᱥᱚᱨᱠᱟᱨᱤ ᱱᱚᱠᱨᱤ, ᱥᱮ ᱵᱚᱱ ᱢᱮᱱ ᱫᱟᱲᱮᱭᱟᱜᱼᱟ ᱥᱟᱢᱟᱡᱤᱠ ᱚᱵᱥᱚᱨ ᱠᱷᱚᱱ ᱣᱚᱧᱪᱤᱛ ᱢᱮᱱᱟᱜ ᱠᱚᱣᱟ᱾ ᱟᱨ ᱩᱱᱠᱩ ᱞᱟᱹᱜᱤᱫ ᱛᱮ ᱥᱚᱝᱵᱤᱫᱷᱟᱱ ᱨᱮ ᱟᱨᱟᱠᱪᱷᱚᱱ ᱨᱮᱱᱟᱜ ᱵᱮᱵᱚᱥᱛᱷᱟ ᱠᱮᱫᱟ ᱠᱚ, ᱛᱟᱠᱤ ᱩᱱᱠᱩ ᱞᱟᱦᱟ ᱥᱮᱫ ᱠᱚ ᱵᱟᱲᱦᱟᱣ ᱫᱟᱲᱮ ᱟᱨ ᱞᱟᱦᱟ ᱥᱮᱫ ᱵᱟᱲᱦᱟᱜ ᱨᱮᱱᱟᱜ ᱚᱵᱥᱚᱨ ᱠᱚ ᱧᱟᱢ ᱫᱟᱲᱮ᱾ ᱞᱮᱠᱤᱱ ᱜᱟᱛᱮ ᱠᱚ, ᱱᱤᱛᱚᱜ ᱟᱭᱢᱟ ᱜᱟᱱ ᱪᱤᱡᱽ ᱚᱱᱠᱟ ᱟᱵᱚ ᱥᱳᱥᱟᱞ ᱢᱤᱰᱤᱭᱟ ᱨᱮ ᱪᱟᱞᱟᱜ ᱠᱟᱱᱟ, ᱡᱟᱦᱟᱸ ᱟᱯᱮ ᱤᱭᱩᱴᱩᱵᱽ, ᱤᱱᱥᱴᱟᱜᱨᱟᱢ ᱭᱟ ᱯᱷᱮᱥᱵᱩᱠ ᱨᱮᱯᱮ ᱧᱮᱞᱮᱫ ᱜᱮᱭᱟ᱾ ᱥᱚᱢᱚᱭ ᱥᱚᱢᱚᱭ ᱥᱟᱛᱷ ᱨᱮ SC, ST, OBC ᱥᱮ ᱵᱚᱱ ᱢᱮᱱ ᱫᱟᱲᱮᱭᱟᱜᱼᱟ ᱟᱞᱟᱜᱽ ᱟᱞᱟᱜᱽ ᱯᱨᱟᱵᱚᱫᱷᱟᱱ ᱠᱚ ᱵᱮᱱᱟᱣ ᱠᱮᱫᱟ᱾ ᱵᱟᱫ ᱨᱮ ᱟᱨᱛᱷᱤᱠ ᱨᱩᱯ ᱛᱮ ᱡᱟᱦᱟᱸᱭ ᱠᱚᱢᱡᱳᱨ ᱢᱮᱱᱟᱜ ᱠᱚᱣᱟ, EWS, ᱩᱱᱠᱩ ᱞᱟᱹᱜᱤᱫ ᱟᱞᱟᱜᱽ ᱥᱟ ᱵᱮᱵᱚᱥᱛᱷᱟ ᱦᱩᱭᱱᱟ᱾ ᱡᱟᱦᱟᱸᱭ ᱜᱮ ᱟᱨᱟᱠᱪᱷᱚᱱ ᱦᱟᱴᱟᱣ ᱨᱮᱱᱟᱜ ᱠᱚ ᱢᱟᱝ ᱮᱫᱟ, ᱩᱱᱠᱩᱣᱟᱜ ᱢᱮᱱ ᱫᱚ ᱥᱤᱨᱯ ᱱᱚᱣᱟ ᱜᱮ ᱢᱮᱱᱟᱜᱼᱟ, ᱱᱚᱠᱨᱤ ᱟᱨ ᱯᱨᱚᱵᱮᱥ ᱨᱮ ᱭᱳᱜᱽᱛᱟ ᱠᱮ ᱟᱫᱷᱟᱨ ᱯᱟᱨ ᱱᱩᱠᱩᱣᱟᱜ ᱥᱤᱞᱮᱠᱥᱚᱱ ᱦᱩᱭᱩᱜ ᱪᱟᱹᱦᱤ, ᱟᱨᱛᱷᱤᱠ ᱨᱩᱯ ᱛᱮ ᱨᱮᱸᱜᱮᱡ ᱦᱚᱲ ᱥᱚᱦᱟᱭᱛᱟ ᱠᱚ ᱧᱟᱢ ᱪᱟᱹᱦᱤ, ᱟᱨᱟᱠᱪᱷᱚᱱ ᱥᱚᱢᱚᱭ ᱥᱚᱢᱚᱭ ᱨᱮ ᱦᱟᱢᱮᱥᱟ ᱥᱚᱢᱤᱠᱪᱷᱟ ᱦᱩᱭᱩᱜ ᱪᱟᱹᱦᱤ᱾ ᱟᱨ ᱱᱚᱜᱼᱚᱭ ᱱᱚᱣᱟ ᱠᱟᱨᱚᱱ ᱠᱟᱱ ᱜᱮᱭᱟ ᱠᱤ ᱥᱚᱢᱚᱭ ᱥᱚᱢᱚᱭ ᱨᱮ ᱟᱵᱚᱣᱟᱜ ᱫᱮᱥ ᱨᱮ ᱟᱨᱟᱠᱪᱷᱚᱱ ᱦᱟᱴᱟᱣ ᱭᱟ ᱥᱮᱵᱷ ᱨᱤᱡᱟᱨᱵᱷᱮᱥᱚᱱ ᱞᱮᱠᱟᱱᱟᱜ ᱦᱮᱥᱴᱮᱜ ᱦᱟᱢᱮᱥᱟ ᱴᱨᱮᱱᱰ ᱨᱮ ᱛᱟᱦᱮᱱ ᱠᱟᱱᱟ᱾ ᱫᱩᱥᱨᱤ ᱛᱚᱨᱚᱯ ᱟᱨᱟᱠᱪᱷᱚᱱ ᱨᱮ ᱡᱟᱦᱟᱸᱭ ᱠᱚ ᱥᱚᱢᱚᱨᱛᱷᱚᱱ ᱫᱟ, ᱩᱱᱠᱩᱣᱟᱜ ᱠᱮᱦᱱᱟ ᱫᱚ ᱢᱮᱱᱟᱜᱼᱟ ᱠᱤ ᱛᱤᱦᱤᱧ ᱦᱚᱸ ᱟᱭᱢᱟ ᱜᱟᱱ ᱥᱚᱢᱩᱫᱟᱭ ᱚᱱᱠᱟ ᱢᱮᱱᱟᱜ ᱠᱚᱣᱟ, ᱡᱟᱦᱟᱸ ᱫᱚ ᱥᱤᱪᱪᱷᱟ ᱚᱵᱥᱚᱨ ᱛᱟᱠ ᱵᱟᱠᱚ ᱯᱚᱦᱚᱸᱪᱟᱣ ᱪᱩᱠᱟᱹᱣ ᱠᱟᱱᱟ᱾ ᱥᱟᱢᱟᱡᱤᱠ ᱵᱷᱮᱫ ᱵᱷᱟᱣ ᱨᱮᱱᱟᱜ ᱡᱟᱦᱟᱸ ᱟᱥᱟᱨ ᱢᱮᱱᱟᱜᱼᱟ, ᱱᱚᱣᱟ ᱫᱚ ᱥᱤᱨᱯ ᱟᱭ ᱛᱮᱫᱚ ᱟᱵᱚ ᱵᱟᱵᱚᱱ ᱱᱟᱯ ᱫᱟᱲᱮᱭᱟᱜᱼᱟ᱾ ᱟᱨ ᱱᱚᱣᱟ ᱠᱷᱟᱹᱛᱤᱨ ᱛᱮᱜᱮ ᱡᱟᱦᱟᱸ ᱚᱵᱥᱚᱨ ᱢᱮᱱᱟᱜᱼᱟ, ᱥᱩᱱᱤᱪᱤᱛ ᱞᱟᱹᱜᱤᱫ ᱛᱮ ᱟᱨᱟᱠᱪᱷᱚᱱ ᱱᱤᱛ ᱦᱚᱸ ᱡᱟᱹᱨᱩᱨᱟᱛ ᱢᱮᱱᱟᱜ ᱜᱮᱭᱟ᱾ ᱟᱨ ᱩᱱᱠᱩᱣᱟᱜ ᱠᱮᱦᱱᱟ ᱫᱚ ᱢᱮᱱᱟᱜᱼᱟ, ᱡᱟᱵ ᱛᱟᱠ ᱣᱟᱥᱛᱚᱵᱤᱠ ᱥᱚᱢᱟᱱᱛᱟ ᱵᱟᱝ ᱦᱤᱡᱩᱜ ᱠᱟᱱᱟ, ᱛᱟᱵ ᱛᱟᱠ ᱟᱵᱚᱣᱟᱜ ᱫᱮᱥ ᱨᱮ ᱟᱨᱟᱠᱪᱷᱚᱱ ᱵᱟᱱᱟ ᱦᱩᱣᱟ ᱛᱟᱦᱮᱱ ᱪᱟᱹᱦᱤ᱾ ᱭᱟᱫᱤ ᱟᱜᱟᱨ ᱟᱵᱚᱣᱟᱜ ᱫᱮᱥ ᱠᱷᱚᱱ ᱟᱨᱟᱠᱪᱷᱚᱱ ᱯᱩᱨᱟᱹ ᱛᱟᱨᱟ ᱵᱚᱱ ᱠᱷᱟᱛᱟᱢ ᱜᱚᱫ ᱠᱟᱜ ᱠᱟᱱᱟ, ᱛᱚ ᱱᱚᱣᱟ ᱨᱮᱱᱟᱜ ᱟᱭᱢᱟ ᱜᱟᱱ ᱥᱚᱢᱵᱷᱟᱵᱤᱛ ᱯᱨᱚᱵᱷᱟᱵᱽ ᱟᱵᱚᱣᱟᱜ ᱫᱮᱥ ᱨᱮᱵᱚᱱ ᱧᱮᱞ ᱧᱟᱢ ᱫᱟᱲᱮᱭᱟᱜᱼᱟ᱾ ᱠᱩᱪ ᱦᱚᱲ ᱡᱟᱦᱟᱸᱭ ᱢᱮᱱᱟᱜ ᱠᱚᱣᱟ, ᱩᱱᱠᱩ ᱫᱚᱠᱚ ᱢᱮᱱᱫᱟ ᱠᱤ ᱡᱟᱦᱟᱸ ᱱᱚᱣᱟ ᱪᱟᱭᱚᱱ ᱯᱨᱚᱛᱤᱭᱳᱜᱤᱛᱟ ᱯᱚᱨᱤᱠᱪᱷᱟ ᱡᱟᱦᱟᱸ ᱦᱩᱭᱩᱜ ᱠᱟᱱᱟ, ᱟᱫᱷᱟᱨᱤᱛ ᱦᱩᱭᱩᱜ ᱪᱟᱹᱦᱤ᱾ ᱟᱨ ᱚᱱᱟᱜᱮ ᱠᱩᱪ ᱵᱤᱥᱮᱥᱚᱜᱽᱜᱚ ᱠᱮᱦᱱᱟ ᱫᱚ ᱢᱮᱱᱟᱜᱼᱟ ᱠᱤ ᱩᱱᱠᱩ ᱣᱚᱨᱜᱽ ᱡᱟᱦᱟᱸ ᱫᱚ ᱥᱤᱪᱪᱷᱟ ᱢᱮᱱ ᱫᱟᱲᱮᱭᱟᱜᱼᱟ ᱵᱚᱱ ᱟᱨ ᱥᱚᱨᱠᱟᱨᱤ ᱱᱚᱠᱨᱤ, ᱥᱮᱣᱟ ᱨᱮ ᱡᱟᱦᱟᱸ ᱵᱷᱟᱜᱤᱫᱟᱨᱤ ᱠᱚ ᱠᱚᱢ ᱤᱫᱤ ᱫᱟᱲᱮᱭᱟᱜ ᱠᱟᱱᱟ, ᱤᱛᱤᱦᱟᱥᱤᱠ ᱨᱩᱯ ᱛᱮ ᱩᱱᱠᱩᱣᱟᱜ ᱚᱵᱥᱚᱨ ᱫᱚ ᱠᱚᱢ ᱜᱮᱠᱚ ᱧᱟᱢ ᱠᱟᱜᱼᱟ᱾ ᱭᱟᱱᱤ ᱱᱚᱣᱟ ᱨᱮᱱᱟᱜ ᱯᱨᱚᱵᱷᱟᱵᱽ ᱫᱚ ᱟᱞᱟᱜᱽ ᱟᱞᱟᱜᱽ ᱥᱚᱢᱩᱫᱟᱭ ᱨᱮ, ᱥᱮᱵᱚᱱ ᱢᱮᱱ ᱫᱟᱲᱮᱭᱟᱜᱼᱟ ᱟᱞᱟᱜᱽ ᱟᱞᱟᱜᱽ ᱪᱷᱮᱛᱨᱚ ᱨᱮ ᱟᱞᱟᱜᱽ ᱟᱞᱟᱜᱽ ᱦᱩᱭ ᱫᱟᱲᱮᱭᱟᱜᱼᱟ᱾ ᱫᱮᱥ ᱨᱮ ᱠᱟᱹᱭ ᱚᱱᱠᱟᱱ ᱥᱩᱡᱷᱟᱣ ᱠᱚ, ᱢᱚᱛᱞᱚᱵ ᱮᱢᱚᱜ ᱦᱚᱲ ᱢᱮᱱᱟᱜ ᱠᱚᱣᱟ, ᱡᱟᱦᱟᱸ ᱫᱚ ᱥᱚᱢᱚᱭ ᱥᱚᱢᱚᱭ ᱯᱚᱨ ᱨᱮ ᱟᱨᱟᱠᱪᱷᱚᱱ ᱨᱮ ᱥᱚᱢᱤᱠᱪᱷᱟ ᱦᱩᱭᱩᱜ ᱪᱟᱹᱦᱤ, ᱥᱤᱪᱪᱷᱟ ᱨᱮᱱᱟᱜ ᱡᱟᱦᱟᱸ ᱜᱩᱱᱣᱟᱛᱛᱟ ᱚᱱᱟ ᱯᱚᱨ ᱨᱮ ᱫᱷᱮᱭᱟᱱ ᱮᱢᱟᱜ ᱪᱟᱹᱦᱤ, ᱜᱟᱹᱨᱤᱵ ᱪᱷᱟᱛᱨᱚ ᱡᱟᱦᱟᱸ ᱨᱮᱸᱜᱮᱡ ᱦᱚᱲ ᱢᱮᱱᱟᱜ ᱠᱚᱣᱟ ᱩᱱᱠᱩ ᱨᱮᱱ ᱜᱤᱫᱽᱨᱟᱹ ᱞᱟᱹᱜᱤᱫ ᱛᱮ ᱪᱷᱟᱛᱨᱚᱵᱨᱤᱛᱛᱤ, ᱠᱳᱪᱤᱝ ᱨᱮᱱᱟᱜ ᱵᱮᱵᱚᱥᱛᱷᱟ ᱦᱩᱭᱩᱜ ᱪᱟᱹᱦᱤ, ᱟᱨ ᱥᱟᱢᱟᱡᱤᱠ ᱱᱮᱭᱟᱭ ᱵᱷᱤ ᱵᱟᱱᱟ ᱦᱩᱣᱟ ᱛᱟᱦᱮᱱ ᱪᱟᱹᱦᱤ᱾ ᱟᱨ ᱱᱚᱣᱟ ᱵᱤᱥᱚᱭ ᱨᱮᱜᱮ ᱡᱟᱦᱟᱸ ᱱᱤᱨᱱᱚᱭ ᱠᱚ ᱦᱟᱛᱟᱣ ᱫᱟᱲᱮᱭᱟᱜᱼᱟ, ᱩᱱᱠᱩ ᱫᱚ ᱦᱩᱭᱩᱜ ᱠᱟᱱᱟ ᱥᱚᱝᱥᱚᱫ ᱠᱚ ᱦᱩᱭᱩᱜ ᱠᱟᱱᱟ, ᱥᱚᱨᱠᱟᱨ ᱠᱚ ᱦᱩᱭᱩᱜ ᱠᱟᱱᱟ, ᱱᱮᱭᱟᱭᱯᱟᱞᱤᱠᱟ ᱠᱚ ᱦᱩᱭᱩᱜ ᱠᱟᱱᱟ, ᱭᱟ ᱵᱚᱱ ᱢᱮᱱ ᱫᱟᱲᱮᱭᱟᱜᱼᱟ ᱥᱚᱝᱵᱤᱫᱷᱟᱱᱤᱠ ᱯᱨᱚᱠᱨᱤᱭᱟ ᱠᱮ ᱢᱟᱫᱷᱭᱚᱢ ᱥᱮ ᱜᱮ ᱱᱚᱣᱟ ᱪᱤᱡᱽ ᱫᱚ ᱦᱩᱭ ᱫᱟᱲᱮᱭᱟᱜᱼᱟ᱾ ᱛᱚ ᱟᱯᱮ ᱜᱮ ᱞᱟᱹᱭ ᱛᱟᱵᱚᱱ ᱯᱮ, ᱟᱵᱚᱣᱟᱜ ᱵᱷᱟᱨᱚᱛ ᱫᱮᱥ ᱨᱮ ᱱᱤᱛᱚᱜ ᱟᱨᱟᱠᱪᱷᱚᱱ ᱛᱟᱦᱮᱱ ᱪᱟᱹᱦᱤ ᱥᱮ ᱵᱟᱝ ᱛᱟᱦᱮᱱ ᱪᱟᱹᱦᱤ? ᱪᱮᱫᱟᱜ ᱥᱮ ᱱᱤᱛ ᱪᱮᱫ ᱟᱵᱚᱣᱟᱜ ᱥᱟᱢᱟᱡᱤᱠ ᱥᱚᱢᱟᱱᱛᱟ ᱦᱮᱡ ᱪᱩᱠᱟᱹᱣ ᱠᱟᱱᱟ? ᱪᱮᱫ ᱡᱟᱦᱟᱸ ᱟᱨᱟᱠᱪᱷᱚᱱ ᱡᱟᱦᱟᱸ ᱡᱮ ᱠᱷᱟᱹᱛᱤᱨ ᱛᱮ ᱵᱟᱱᱟᱣ ᱞᱮᱱᱟ ᱟᱵᱚᱣᱟᱜ ᱫᱮᱥ ᱨᱮ, ᱡᱟᱦᱟᱸᱭ ᱞᱟᱹᱜᱤᱫ ᱛᱮ ᱵᱟᱱᱟᱣ ᱞᱮᱱᱟ, ᱪᱮᱫ ᱩᱱᱠᱩ ᱱᱤᱛᱚᱜ ᱥᱚᱢᱟᱱᱛᱟ ᱠᱚ ᱧᱟᱢ ᱪᱩᱠᱟᱹᱣ ᱠᱟᱜᱼᱟ? ᱟᱜᱟᱨ ᱥᱟᱹᱨᱤᱜᱮ ᱡᱟᱦᱟᱸᱭ ᱞᱟᱹᱜᱤᱫ ᱛᱮ ᱱᱚᱣᱟ ᱟᱨᱟᱠᱪᱷᱚᱱ ᱨᱮᱱᱟᱜ ᱵᱮᱵᱚᱥᱛᱷᱟ ᱦᱩᱭ ᱞᱮᱱᱟ ᱟᱨ ᱡᱮ ᱱᱚᱣᱟ ᱨᱮᱱᱟᱜ ᱢᱟᱠᱥᱚᱫ ᱛᱟᱦᱮᱸ ᱞᱮᱱᱟ, ᱟᱜᱟᱨ ᱚᱱᱟ ᱯᱩᱨᱟᱹ ᱪᱩᱠᱟᱹᱣ ᱠᱟᱱᱟ, ᱢᱮᱱᱠᱷᱟᱱ ᱟᱨ ᱡᱟᱦᱟᱸ ᱟᱨᱟᱠᱪᱷᱚᱱ ᱱᱤᱛᱚᱜ ᱟᱵᱚᱣᱟᱜ ᱫᱮᱥ ᱨᱮ ᱢᱮᱱᱟᱜᱼᱟ, ᱱᱚᱣᱟ ᱚᱪᱚᱜ ᱪᱟᱹᱦᱤ ᱭᱟ ᱵᱚᱱ ᱢᱮᱱ ᱫᱟᱲᱮᱭᱟᱜᱼᱟ, ᱚᱪᱚᱜ ᱫᱟᱲᱮᱭᱟᱜᱼᱟ ᱵᱚᱱ᱾ ᱞᱮᱠᱤᱱ ᱟᱜᱟᱨ ᱱᱤᱛ ᱦᱚᱸ ᱩᱱᱠᱩ ᱡᱟᱦᱟᱸᱭ ᱞᱟᱹᱜᱤᱫ ᱟᱨᱟᱠᱪᱷᱚᱱ ᱵᱮᱱᱟᱣ ᱠᱟᱱᱟ, ᱩᱱᱠᱩ ᱱᱤᱛ ᱦᱚᱸ ᱛᱟᱭᱚᱢ ᱨᱮ ᱢᱮᱱᱟᱜ ᱠᱚᱣᱟ, ᱱᱤᱛ ᱦᱚᱸ ᱥᱟᱢᱟᱡᱤᱠ ᱥᱚᱢᱟᱱᱛᱟ ᱵᱟᱠᱚ ᱧᱟᱢ ᱠᱟᱜᱼᱟ, ᱛᱚ ᱟᱨᱟᱠᱪᱷᱚᱱ ᱵᱤᱞᱠᱩᱞ ᱟᱵᱚᱣᱟᱜ ᱫᱮᱥ ᱨᱮ ᱛᱟᱦᱮᱱ ᱪᱟᱹᱦᱤ᱾ ᱜᱟᱛᱮ ᱠᱚ, ᱛᱤᱦᱤᱧ ᱟᱵᱚᱣᱟᱜ ᱥᱟᱱᱛᱷᱟᱞ ᱟᱹᱫᱤᱵᱟᱹᱥᱤ ᱥᱚᱢᱟᱡᱽ ᱡᱮᱞᱮᱠᱟ ᱞᱟᱦᱟ ᱛᱟᱦᱮᱸ ᱞᱮᱱᱟ, ᱪᱮ ᱟᱵᱚᱣᱟᱜ ᱡᱟᱦᱟᱸ ᱨᱤᱡᱟᱨᱵᱷᱮᱥᱚᱱ ᱠᱳᱴᱟ ᱡᱟᱭᱜᱟ ᱵᱟᱝ ᱵᱮᱱᱟᱣ ᱠᱟᱱ ᱛᱟᱦᱮᱱᱟ 1947 ᱠᱷᱚᱱ ᱞᱟᱦᱟᱨᱮ, ᱩᱱᱨᱮ ᱟᱵᱚᱣᱟᱜ ᱥᱛᱷᱤᱛᱤ, ᱟᱜᱟᱨ ᱱᱤᱛᱟᱜ ᱟᱵᱚᱣᱟᱜ ᱥᱛᱷᱤᱛᱤ ᱟᱜᱟᱨᱮᱢ ᱧᱮᱞ ᱠᱷᱟᱱ, ᱛᱚ ᱪᱮᱫ ᱰᱤᱯᱷᱟᱨᱮᱱᱥ ᱢᱮᱱᱟᱜ ᱛᱟᱵᱚᱱᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱥᱟᱛᱷ ᱨᱮ ᱱᱚᱣᱟ ᱦᱚᱸ ᱞᱟᱹᱭ ᱛᱟᱵᱚᱱ ᱯᱮ ᱠᱤ ᱟᱵᱚᱣᱟᱜ ᱥᱟᱱᱛᱟᱞ ᱥᱚᱢᱟᱡᱽ ᱪᱮᱫ ᱱᱤᱛᱚᱜ ᱥᱟᱢᱟᱡᱤᱠ ᱥᱚᱢᱟᱱᱛᱟᱭ ᱧᱟᱢ ᱪᱩᱠᱟᱹᱣ ᱟᱠᱟᱫᱼᱟ, ᱥᱮ ᱟᱵᱚᱣᱟᱜ ᱟᱹᱫᱤᱵᱟᱹᱥᱤ ᱥᱚᱢᱟᱡᱽ, SC, ST, ᱥᱮ ᱵᱚᱱ ᱢᱮᱱ ᱫᱟᱲᱮᱭᱟᱜᱼᱟ OBC, ᱡᱟᱦᱟᱸ ᱥᱟᱢᱟᱡᱤᱠ ᱥᱚᱢᱟᱱᱛᱟ, ᱚᱱᱟ ᱠᱚ ᱧᱟᱢ ᱪᱩᱠᱟᱹᱣ ᱟᱠᱟᱫᱼᱟ? ᱟᱜᱟᱨ ᱠᱚ ᱧᱟᱢ ᱪᱩᱠᱟᱹᱣ ᱟᱠᱟᱫᱼᱟ, ᱢᱮᱱᱠᱷᱟᱱ ᱵᱮᱥᱟᱠ ᱟᱵᱚᱣᱟᱜ ᱫᱮᱥ ᱠᱷᱚᱱ ᱡᱟᱦᱟᱸ ᱠᱟᱥᱴᱤᱡᱚᱢ ᱢᱮᱱᱟᱜᱼᱟ, ᱱᱚᱣᱟ ᱜᱮ ᱯᱩᱨᱟᱹ ᱠᱮ ᱯᱩᱨᱟᱹ ᱪᱟᱵᱟᱜ ᱪᱟᱹᱦᱤ᱾ ᱡᱟᱦᱟᱸ ᱫᱚ ᱢᱤᱫᱴᱮᱡ ᱠᱟᱥᱴ ᱚᱠᱚᱭ ᱦᱚᱸ ᱵᱟᱝ ᱛᱟᱦᱮᱱ ᱪᱟᱹᱦᱤ ᱠᱟᱥᱴ ᱧᱩᱛᱩᱢᱟᱱ ᱫᱚ᱾ ᱥᱤᱨᱤᱯ ᱚᱨ ᱥᱤᱨᱤᱯ ᱡᱟᱦᱟᱸ ᱛᱤᱱᱟᱹᱜ ᱟᱵᱚ ᱵᱷᱟᱨᱚᱛ ᱫᱮᱥ ᱨᱮ ᱦᱚᱲ ᱢᱮᱱᱟᱜ ᱵᱚᱱᱟ, ᱡᱚᱛᱚ ᱠᱮ ᱡᱚᱛᱚ ᱜᱮ ᱤᱱᱰᱤᱭᱟᱱ ᱵᱚᱱ ᱞᱮᱠᱷᱟᱜ ᱢᱟ, ᱡᱚᱛᱚ ᱠᱮ ᱡᱚᱛᱚ ᱜᱮ ᱤᱱᱰᱤᱭᱟᱱ ᱵᱚᱱ ᱚᱞᱚᱜ ᱢᱟ᱾ ᱚᱠᱚᱭᱟᱜ ᱴᱟᱭᱴᱮᱞ ᱦᱚᱸ ᱵᱟᱝ ᱛᱟᱦᱮᱱ, ᱛᱟᱵ ᱜᱮ ᱟᱵᱚᱣᱟᱜ ᱫᱮᱥ ᱨᱮ ᱟᱨᱟᱪᱷᱟᱱ ᱪᱟᱵᱟᱜ ᱪᱟᱹᱦᱤ᱾ ᱜᱟᱛᱮ ᱠᱚ, ᱟᱯᱮᱭᱟᱜ ᱚᱯᱤᱱᱤᱭᱚᱱ ᱟᱹᱰᱤ ᱤᱢᱯᱚᱨᱴᱮᱱᱴ ᱜᱮᱭᱟ᱾ ᱠᱚᱢᱮᱱᱴ ᱥᱮᱠᱥᱚᱱ ᱨᱮ ᱟᱯᱮᱭᱟᱜ ᱚᱯᱤᱱᱤᱭᱚᱱ ᱡᱟᱹᱨᱩᱲ ᱯᱮ ᱞᱟᱹᱭ ᱛᱟᱵᱚᱱᱟ᱾ ᱵᱟᱠᱤ ᱛᱤᱦᱤᱧ ᱟᱭᱢᱟ ᱜᱟᱱ ᱡᱟᱦᱟᱸ ᱱᱤᱛᱚᱜ ᱦᱮᱥᱴᱮᱜ ᱠᱚ ᱴᱨᱮᱱᱰ ᱫᱟ ᱠᱤ ᱨᱤᱡᱟᱨᱵᱷᱮᱥᱚᱱ ᱦᱟᱴᱟᱣ, ᱱᱚᱣᱟ ᱠᱚ ᱚᱠᱚᱭ ᱠᱟᱱᱟ ᱠᱚ? ᱮᱠᱪᱩᱭᱮᱞ ᱨᱮ ᱜᱟᱛᱮ ᱠᱚ, ᱛᱤᱦᱤᱧ ᱟᱜᱟᱨ ᱨᱤᱡᱟᱨᱵᱷᱮᱥᱚᱱ ᱨᱮᱱᱟᱜ ᱵᱚᱱ ᱧᱮᱞ ᱠᱷᱟᱱ, ᱚᱠᱚᱭ ᱟᱵᱚᱣᱟᱜ ᱵᱷᱟᱨᱚᱛ ᱫᱮᱥ ᱨᱮ ᱚᱱᱠᱟᱱᱤᱡ ᱵᱷᱟᱨᱚᱛᱵᱟᱥᱤ ᱵᱟᱹᱱᱩᱜ ᱠᱚᱣᱟ ᱡᱟᱦᱟᱸᱭ ᱫᱚ ᱛᱤᱦᱤᱧ ᱨᱤᱡᱟᱨᱵᱷᱮᱥᱚᱱ ᱨᱮᱱᱟᱜ ᱯᱷᱟᱭᱫᱟ ᱵᱟᱠᱚ ᱩᱴᱷᱟᱹᱣ ᱮᱫᱟ? ᱟᱵᱚ SC, ST ᱟᱜ ᱢᱚᱛᱞᱚᱵ ᱨᱤᱡᱟᱨᱵᱷᱮᱥᱚᱱ ᱨᱮᱜᱮ ᱤᱱᱟᱹᱜ ᱡᱟᱹᱥᱛᱤ ᱱᱩᱠᱩᱣᱟᱜ ᱫᱷᱮᱭᱟᱱ ᱪᱮᱫᱟᱜ ᱢᱮᱱᱟᱜᱼᱟ? ᱛᱤᱦᱤᱧ ᱟᱜᱟᱨ ᱥᱟᱱᱟᱢ ᱠᱷᱚᱱ ᱡᱟᱹᱥᱛᱤ ᱟᱜᱟᱨ ᱨᱤᱡᱟᱨᱵᱷᱮᱥᱚᱱ ᱨᱮᱱᱟᱜ ᱟᱵᱚ ᱠᱮᱴᱮᱜᱚᱨᱤ ᱵᱚᱱ ᱧᱮᱞᱟ, ᱢᱮᱱᱠᱷᱟᱱ ᱚᱸᱰᱮ ᱥᱟᱱᱟᱢ ᱠᱷᱚᱱ ᱡᱟᱹᱥᱛᱤ ᱨᱤᱡᱟᱨᱵᱷᱮᱥᱚᱱ ᱚᱠᱚᱭᱟᱜ ᱢᱮᱱᱟᱜᱼᱟ? ST ᱟᱜ, SC ᱟᱜ? ᱵᱟᱝ, ᱱᱚᱣᱟ ᱠᱷᱚᱱ ᱡᱟᱹᱥᱛᱤ ᱡᱟᱦᱟᱸ ᱨᱤᱡᱟᱨᱵᱷᱮᱥᱚᱱ ᱢᱮᱱᱟᱜᱼᱟ, ᱚᱱᱟ ᱡᱮᱱᱟᱨᱮᱞ ᱟᱜ ᱢᱮᱱᱟᱜᱼᱟ᱾ ᱥᱟᱱᱟᱢ ᱠᱚ ᱟᱜᱟᱨ ᱛᱤᱦᱤᱧ ᱩᱱᱠᱩ ᱦᱚᱲ ᱡᱟᱦᱟᱸᱭ ᱠᱚ ᱢᱮᱱᱫᱟ ᱠᱤ ᱨᱤᱡᱟᱨᱵᱷᱮᱥᱚᱱ ᱦᱟᱴᱟᱣ ᱭᱟ ᱛᱚ ᱥᱮᱵᱷ ᱨᱤᱡᱟᱨᱵᱷᱮᱥᱚᱱ, ᱱᱚᱝᱠᱟᱱᱤᱡ ᱦᱚᱲ ᱞᱟᱹᱜᱤᱫ ᱫᱚ ᱡᱟᱦᱟᱸᱭ ᱱᱤᱛᱚᱜ ᱢᱚᱛᱞᱚᱵ ᱮᱴᱟᱜ ᱡᱮᱱᱟᱨᱮᱞ ᱨᱮ ᱢᱮᱱᱟᱜ ᱠᱚᱣᱟ, ᱩᱱᱠᱩ ST ᱨᱮ ᱪᱮᱫᱟᱜ ᱵᱟᱠᱚ ᱥᱤᱯᱷᱴᱚᱜ ᱠᱟᱱᱟ? ᱩᱱᱠᱩ ST ᱨᱮᱵᱚᱱ ᱥᱤᱯᱷᱴ ᱠᱟᱠᱚᱣᱟ ᱟᱨ ᱟᱵᱚᱣᱟᱜ ᱡᱟᱦᱟᱸ ᱡᱮᱱᱟᱨᱮᱞ, ᱟᱵᱚᱣᱟᱜ ᱡᱟᱦᱟᱸ ᱢᱚᱛᱞᱚᱵ ᱟᱨᱟᱠᱥᱚᱱ ᱢᱮᱱᱟᱜᱼᱟ, ᱡᱟᱦᱟᱸ ST ᱨᱮᱱᱟᱜ ᱟᱨᱟᱠᱥᱚᱱ, ᱩᱱᱠᱩ ᱠᱚ ᱦᱟᱛᱟᱣ ᱢᱟ ᱟᱨ ᱟᱵᱚ ᱩᱱᱠᱩᱣᱟᱜ ᱠᱮᱴᱮᱜᱚᱨᱤ ᱨᱮᱵᱚᱱ ᱪᱟᱞᱟᱜ ᱢᱟ᱾ ᱱᱚᱝᱠᱟ ᱪᱮᱫᱟᱜ ᱵᱟᱠᱚ ᱥᱳᱪ ᱮᱫᱟ? ᱱᱚᱣᱟ ᱪᱤᱡᱽ ᱪᱮᱫᱟᱜ ᱵᱟᱠᱚ ᱨᱚᱲ ᱮᱫᱟ? ᱜᱟᱛᱮ ᱠᱚ, ᱛᱤᱦᱤᱧ ᱥᱤᱨᱤᱯ ᱚᱨ ᱥᱤᱨᱤᱯ ᱡᱟᱦᱟᱸᱭ ᱟᱵᱚᱣᱟᱜ ᱫᱮᱥ ᱨᱮ ᱡᱟᱦᱟᱸᱭᱟᱜ ᱟᱨᱟᱠᱥᱚᱱ ᱨᱮ ᱱᱚᱡᱚᱨ ᱢᱮᱱᱟᱜᱼᱟ, ᱛᱚ ᱚᱱᱟ ᱫᱚ ᱦᱩᱭᱩᱜ ᱠᱟᱱᱟ ᱟᱵᱚᱨᱮᱱ ST ᱟᱨ SC ᱟᱜ᱾ ᱵᱟᱠᱤ ᱫᱩᱱᱤᱭᱟᱹ ᱨᱮ ᱡᱟᱦᱟᱸ ᱛᱤᱱᱟᱹᱜ ᱦᱚᱲ ᱜᱮ ᱨᱤᱡᱟᱨᱵᱷᱮᱥᱚᱱ ᱨᱮᱱᱟᱜ ᱯᱷᱟᱭᱫᱟ ᱠᱚ ᱩᱴᱷᱟᱹᱣ ᱮᱫᱟ, ᱚᱱᱟ ᱨᱮᱫᱚ ᱚᱠᱚᱭᱟᱜ ᱱᱚᱡᱚᱨ ᱦᱚᱸ ᱵᱟᱹᱱᱩᱜᱼᱟ᱾ ᱜᱟᱛᱮ ᱠᱚ, ᱛᱤᱦᱤᱧ ᱱᱚᱣᱟ ᱠᱟᱥᱴᱤᱡᱚᱢ ᱟᱜᱟᱨ ᱪᱟᱵᱟᱜ ᱠᱟᱱᱟ ᱢᱮᱱᱠᱷᱟᱱ, ᱠᱟᱥᱴᱤᱡᱚᱢ ᱟᱜᱟᱨ ᱟᱵᱚᱨᱮᱱ ᱥᱚᱨᱠᱟᱨ ᱪᱟᱵᱟᱭᱮ ᱢᱮᱱᱫᱟ ᱢᱮᱱᱠᱷᱟᱱ, ᱛᱚ ᱟᱨᱟᱪᱷᱚᱱ ᱪᱟᱵᱟᱭ ᱞᱟᱹᱜᱤᱫ ᱚᱠᱚᱭ ᱦᱚᱸ ᱟᱯᱚᱛᱛᱤ ᱵᱟᱹᱱᱩᱜ ᱛᱟᱠᱚᱣᱟ᱾ ᱛᱤᱦᱤᱧ ᱟᱭᱢᱟ ᱜᱟᱱ ᱡᱟᱭᱜᱟ ᱨᱮ ᱠᱚ ᱢᱮᱱᱫᱟ ᱠᱤ ᱡᱟᱦᱟᱸ ᱟᱞᱮ ᱫᱚ 90% ᱟᱹᱜᱩ ᱠᱟᱛᱮ ᱟᱞᱮ ᱮᱱᱴᱨᱮᱱᱥ ᱨᱮ, ᱢᱚᱛᱞᱚᱵ, ᱮᱱᱴᱨᱤ ᱞᱮ ᱦᱟᱛᱟᱣ ᱮᱫᱟ, ᱩᱥᱠᱮ ᱵᱟᱫ ᱡᱟᱦᱟᱸ SC ST ᱢᱮᱱᱟᱜ ᱠᱚᱣᱟ ᱩᱱᱠᱩ ᱫᱚ ᱥᱤᱨᱯ 40% ᱱᱟᱢᱵᱟᱨ ᱟᱹᱜᱩ ᱠᱟᱛᱮ ᱩᱱᱠᱩ ᱚᱱᱟ ᱯᱨᱚᱵᱮᱥ ᱯᱚᱨᱤᱠᱷᱟ ᱠᱚ ᱯᱟᱥ ᱮᱫᱟ᱾ ᱛᱚ ᱱᱚᱣᱟ ᱫᱚ ᱟᱹᱰᱤ ᱜᱟᱞᱟᱛ ᱦᱩᱭᱩᱜ ᱠᱟᱱᱟ᱾ ᱞᱮᱠᱤᱱ ᱟᱜᱟᱨ ᱡᱟᱦᱟᱸᱭ ᱯᱨᱚᱛᱤᱭᱳᱜᱤᱛᱟ ᱯᱚᱨᱤᱠᱷᱟ ᱱᱤᱱᱟᱹᱜ ᱨᱮ ᱯᱟᱥ ᱠᱮᱫᱟᱭ ᱢᱮᱱᱠᱷᱟᱱ, ᱞᱮᱠᱤᱱ ᱪᱮᱫ ᱩᱱᱤ ᱡᱟᱦᱟᱸ ᱢᱟᱱ ᱞᱮᱛᱮ ᱰᱚᱠᱴᱚᱨ ᱮ ᱵᱮᱱᱟᱜ ᱠᱟᱱᱟ, ᱤᱧᱡᱤᱱᱤᱭᱟᱨ ᱮ ᱵᱮᱱᱟᱜ ᱠᱟᱱᱟ, ᱚᱱᱟ ᱨᱮᱛᱚ ᱚᱱᱠᱟᱱᱟᱜ ᱠᱳᱭ ᱥᱩᱵᱤᱫᱷᱟ ᱵᱟᱹᱱᱩᱜᱼᱟ᱾ ᱥᱤᱨᱯ ᱚᱨ ᱥᱤᱨᱯ ᱮᱱᱴᱨᱮᱱᱥ ᱨᱮᱜᱮ ᱛᱚ ᱢᱮᱱᱟᱜᱼᱟ᱾ ᱚᱸᱰᱮ ᱰᱚᱠᱴᱚᱨ ᱵᱮᱱᱟᱜ ᱞᱟᱹᱜᱤᱫ ᱛᱮ ᱥᱮ ᱤᱧᱡᱤᱱᱤᱭᱟᱨ ᱵᱮᱱᱟᱜ ᱞᱟᱹᱜᱤᱫ ᱛᱮ ᱥᱮ ᱠᱳᱭ ᱵᱷᱤ ᱢᱮᱴᱨᱤᱠ ᱯᱟᱥ ᱞᱟᱹᱜᱤᱫ ᱛᱮ ᱥᱮ ᱡᱟᱦᱟᱱᱟᱜ ᱮᱠᱡᱟᱢ ᱯᱟᱥ ᱞᱟᱹᱜᱤᱫ ᱛᱮᱜᱮ ᱚᱸᱰᱮ ᱫᱚ ᱥᱤᱨᱯ ᱮᱱᱴᱨᱮᱱᱥ ᱨᱮᱜᱮ ᱛᱚ ᱱᱚᱣᱟ ᱵᱟᱫᱽᱫᱷᱚ ᱢᱮᱱᱟᱜᱼᱟ᱾ ᱵᱟᱹᱠᱤ ST ᱨᱮᱱᱟᱜ ᱡᱟᱦᱟᱸ ᱵᱟᱛ ᱦᱤᱡᱩᱜ ᱠᱟᱱᱟ, SC ST ᱨᱮᱱᱟᱜ, ᱚᱱᱟ ᱛᱚ ᱚᱸᱰᱮ ᱵᱟᱹᱱᱩᱜᱼᱟ᱾ ᱛᱚ ᱱᱚᱜᱼᱚᱭ ᱱᱚᱣᱟ ᱠᱚ ᱪᱤᱡᱽ ᱜᱮ ᱧᱮᱞ ᱦᱩᱭᱩᱜᱼᱟ ᱜᱟᱛᱮ ᱠᱚ᱾ ᱛᱤᱦᱤᱧ ᱱᱚᱝᱠᱟᱱᱟᱜ ᱴᱟᱭᱤᱢ ᱦᱮᱡ ᱪᱩᱠᱟᱹᱣ ᱠᱟᱱᱟ, ᱟᱜᱟᱨ ᱱᱚᱝᱠᱟᱱᱟᱜ ᱴᱟᱭᱤᱢ ᱨᱮ ᱟᱜᱟᱨ ᱟᱵᱚ ᱡᱚᱛᱚ ᱦᱚᱲ ᱢᱤᱞᱟᱹᱣ ᱠᱟᱛᱮ ᱛᱤᱸᱜᱩᱱ ᱦᱩᱭᱩᱜ ᱛᱟᱵᱚᱱᱟ, ᱛᱚ ᱚᱱᱟ ᱫᱤᱱ ᱨᱮᱦᱚᱸ ᱟᱯᱮ ᱛᱮᱭᱟᱨ ᱛᱟᱦᱮᱱ ᱛᱟᱯᱮ, ᱛᱮᱭᱟᱨ ᱛᱟᱦᱮᱱ ᱛᱟᱵᱚᱱ ᱯᱮ, ᱚᱱᱟ ᱫᱤᱱ ᱞᱟᱹᱜᱤᱫ ᱦᱚᱸ ᱛᱮᱭᱟᱨ ᱛᱟᱦᱮᱱ ᱛᱟᱵᱚᱱ ᱯᱮ᱾ ᱪᱮᱫᱟᱜ ᱥᱮ ᱱᱚᱝᱠᱟ ᱜᱮ ᱪᱟᱞᱟᱣᱱᱟ ᱢᱮᱱᱠᱷᱟᱱ ᱛᱤᱦᱤᱧ ᱟᱵᱚᱣᱟᱜ SC ST ᱟᱜ ᱡᱟᱦᱟᱸ ᱟᱨᱟᱪᱷᱚᱱ ᱢᱮᱱᱟᱜᱼᱟ, SC ST ᱛᱤᱦᱤᱧ ᱡᱮᱞᱮᱠᱟ ᱠᱚ ᱞᱟᱦᱟ ᱥᱮᱫ ᱠᱚ ᱵᱟᱲᱦᱟᱜ ᱠᱟᱱᱟ, ᱱᱚᱣᱟ ᱠᱚ ᱧᱮᱞ ᱠᱟᱛᱮ ᱟᱭᱢᱟ ᱜᱟᱱ ᱦᱚᱲ ᱟᱹᱰᱤ ᱛᱟᱠᱞᱤᱯ ᱠᱚ ᱵᱩᱡᱷᱟᱹᱣ ᱮᱫᱟ᱾ ᱟᱨ ᱱᱚᱣᱟ ᱛᱟᱠᱞᱤᱯ ᱱᱤᱛ ᱠᱷᱚᱱ ᱫᱚ ᱵᱟᱝ, ᱟᱹᱰᱤ ᱥᱮᱫᱟᱭ ᱠᱷᱚᱱ ᱠᱚ ᱵᱩᱡᱷᱟᱹᱣ ᱮᱫᱟ᱾ ᱟᱨ ᱱᱚᱣᱟ ᱦᱚᱸ ᱢᱤᱫᱴᱮᱡ ᱥᱟᱢᱟᱡᱤᱠ ᱚᱥᱚᱢᱟᱱᱛᱟ ᱠᱟᱱ ᱜᱮᱭᱟ᱾ ᱞᱟᱦᱟ ᱡᱮᱞᱮᱠᱟ ᱱᱩᱠᱩ ᱟᱵᱚ ᱧᱮᱞᱛᱮ ᱟᱵᱚ ᱴᱷᱮᱡ ᱡᱟᱦᱟᱸ ᱪᱷᱩᱣᱟᱪᱷᱩᱛ ᱨᱮᱱᱟᱜ ᱪᱤᱡᱽ ᱠᱚ ᱫᱚᱦᱚᱭᱮᱫ ᱛᱟᱦᱮᱱᱟ ᱠᱤ ᱟᱢ ᱡᱟᱦᱟᱸᱭᱟᱜ ᱠᱩᱧ ᱠᱷᱚᱱ ᱫᱟᱜ ᱵᱟᱢ ᱧᱩ ᱫᱟᱲᱮᱭᱟᱜᱼᱟ, ᱡᱟᱦᱟᱸᱭᱟᱜ ᱚᱲᱟᱜ ᱨᱮ ᱫᱟᱠᱟ ᱵᱟᱢ ᱡᱚᱢ ᱫᱟᱲᱮᱭᱟᱜᱼᱟ, ᱱᱤᱛ ᱦᱚᱸ ᱠᱟᱹᱦᱤ ᱱᱟ ᱠᱟᱹᱦᱤ ᱱᱚᱣᱟ ᱪᱤᱡᱽ ᱫᱚ ᱢᱮᱱᱟᱜ ᱜᱮᱭᱟ᱾ ᱞᱮᱠᱤᱱ ᱥᱤᱨᱯ ᱱᱚᱣᱟ ᱨᱮᱱᱟᱜ ᱯᱮᱴᱟᱨᱱ ᱵᱟᱫᱞᱟ ᱪᱩᱠᱟᱹᱣ ᱠᱟᱱᱟ᱾ ᱥᱤᱨᱯ ᱚᱨ ᱥᱤᱨᱯ ᱱᱚᱣᱟ ᱪᱤᱡᱽ ᱛᱤᱦᱤᱧ ᱟᱜᱟᱨ ᱡᱟᱦᱟᱸᱭ ᱥᱚᱢᱩᱫᱟᱭ ᱱᱚᱣᱟ ᱪᱤᱡᱽ ᱧᱮᱞ ᱠᱟᱛᱮ ᱢᱮᱱᱫᱟᱭ ᱠᱤ ᱩᱱᱠᱩ ᱫᱚ 35% ᱟᱹᱜᱩ ᱠᱟᱛᱮ ᱩᱱᱠᱩᱣᱟᱜ ᱮᱰᱢᱤᱥᱚᱱ ᱦᱩᱭᱩᱜ ᱠᱟᱱᱟ, ᱟᱞᱮᱭᱟᱜ 90% ᱟᱹᱜᱩ ᱠᱟᱛᱮ ᱦᱩᱭᱩᱜ ᱠᱟᱱᱟ, ᱛᱚ ᱱᱩᱭ ᱟᱜᱟᱨ ᱱᱚᱝᱠᱟᱱᱟᱜ ᱠᱟᱛᱷᱟᱭ ᱢᱮᱱᱫᱟ, ᱛᱚ ᱱᱚᱰᱮ ᱫᱚ ᱥᱟᱢᱟᱡᱤᱠ ᱚᱥᱚᱢᱟᱱᱛᱟ ᱵᱟᱝᱠᱷᱟᱱ ᱪᱮᱫ ᱠᱟᱱᱟ? ᱣᱮᱞ ᱜᱟᱛᱮ ᱠᱚ, ᱟᱭᱢᱟ ᱜᱟᱱ ᱵᱩᱫᱽᱫᱷᱤᱡᱤᱵᱤ ᱦᱚᱲ ᱱᱚᱣᱟ ᱵᱷᱤᱰᱤᱭᱳ ᱟᱯᱮ ᱯᱮ ᱧᱮᱞᱮᱫ ᱛᱟᱵᱚᱱ ᱜᱮᱭᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱱᱚᱣᱟ ᱯᱷᱚᱴᱟᱯᱷᱚᱴ ᱞᱟᱹᱭ ᱛᱟᱵᱚᱱ ᱯᱮ ᱠᱤ ᱪᱮᱫ ᱟᱵᱚᱣᱟᱜ ᱫᱮᱥ ᱨᱮ ᱟᱨᱟᱪᱷᱚᱱ ᱟᱵᱚ SC ST ᱟᱜ ᱪᱟᱵᱟᱜ ᱪᱟᱹᱦᱤ ᱥᱮ ᱛᱟᱦᱮᱱ ᱪᱟᱹᱦᱤ? ᱥᱮ ᱱᱤᱛ ᱦᱚᱸ ᱱᱚᱝᱠᱟᱱᱟᱜ ᱡᱚᱨᱩᱨᱚᱛ ᱢᱮᱱᱟᱜ ᱜᱮᱭᱟ ᱠᱤ ᱟᱵᱚᱣᱟᱜ ᱫᱮᱥ ᱨᱮ SC, ST, OBC ᱞᱟᱹᱜᱤᱫ ᱟᱨᱟᱠᱪᱷᱚᱱ ᱛᱟᱦᱮᱱ ᱨᱮᱱᱟᱜ ᱡᱚᱨᱩᱨᱚᱛ ᱢᱮᱱᱟᱜᱼᱟ? ᱣᱮᱞ, ᱡᱟᱦᱟᱱᱟᱜ ᱠᱟᱱ ᱜᱮᱭᱟ ᱜᱟᱛᱮ ᱠᱚ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱦᱟᱸᱜ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱟᱨ ᱦᱮᱸ, ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱹᱨᱩᱲ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱢᱟ ᱮᱱᱠᱷᱟᱱ ᱡᱚᱦᱟᱨ᱾